ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱚᱪᱷᱤᱢ ᱵᱟᱝᱞᱟ ᱥᱚᱨᱠᱟᱨᱟᱜ ᱯᱚᱪᱷᱤᱢ ᱵᱚᱝᱜᱚ ᱥᱟᱱᱛᱟᱞᱤ ᱮᱠᱟᱰᱮᱢᱤ ᱫᱚ ᱯᱟᱨᱚᱢᱮᱱ 13 ᱯᱷᱮᱵᱽᱨᱩᱣᱟᱨᱤ 2021 ᱯᱩᱨᱩᱞᱤᱭᱟᱹ ᱡᱮᱞᱟ ᱵᱳᱨᱳ ᱛᱷᱟᱱᱟ ᱡᱟᱢᱛᱚᱲᱤᱭᱟᱹ ᱠᱚᱢᱭᱩᱱᱤᱴᱤ ᱦᱚᱞ ᱨᱮ ᱤᱨᱟᱹᱞ ᱟᱱᱟᱜ ᱠᱚᱵᱤ ᱥᱟᱨᱚᱫᱟ ᱯᱨᱚᱥᱟᱫᱽ ᱠᱤᱥᱠᱩ ᱥᱢᱨᱤᱛᱤ ᱥᱤᱨᱯᱟᱹ ᱠᱚ ᱪᱟᱞ ᱟᱫᱮᱭᱟ ᱧᱩᱢ ᱩᱨᱩᱢ ᱚᱱᱚᱞᱤᱭᱟᱹ ᱢᱟᱱᱚᱛᱟᱱ ᱥᱳᱢᱟᱭ ᱠᱤᱥᱠᱩ᱾ ᱢᱟᱱᱚᱛᱟᱱ ᱠᱤᱥᱠᱩ ᱫᱚ ᱮᱠᱮᱱ ᱚᱱᱚᱞᱤᱭᱟᱹ ᱢᱚᱛᱚ ᱫᱚ ᱵᱟᱝ, ᱩᱱᱤ ᱫᱚ ᱥᱟᱹᱨᱤ ᱫᱷᱚᱨᱚᱢ ᱯᱟᱯᱟᱥᱱᱟᱣ ᱨᱮᱱ ᱟᱹᱭᱩᱨᱤᱭᱟᱹ ᱥᱮ ᱢᱤᱫ ᱜᱩᱨᱩ ᱦᱚᱸ ᱠᱟᱱᱟᱭ᱾ ᱱᱚᱣᱟ ᱥᱤᱨᱯᱟᱹ ᱪᱟᱯᱟᱞ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱥᱨᱤ ᱥᱟᱱᱛᱤᱨᱟᱢ ᱢᱟᱦᱟᱛᱚ, ᱯᱚᱥᱪᱤᱢᱟᱧᱪᱚᱞ ᱵᱷᱟᱹᱞᱟᱹᱭ ᱢᱚᱱᱛᱨᱤ, ᱢᱟᱱᱚᱛᱤᱭᱟᱹ ᱥᱚᱱᱫᱷᱟᱨᱟᱱᱤ ᱴᱩᱰᱩ, ᱯᱨᱚᱛᱤᱢᱚᱱᱛᱨᱤ BCW ᱵᱤᱵᱷᱟᱜᱽ, ᱢᱟᱱᱚᱛᱟᱱ ᱜᱩᱨᱩᱯᱚᱫᱚ ᱴᱩᱰᱩ, ᱠᱚᱨᱢᱟᱫᱷᱚᱠᱠᱷᱚ ᱯᱩᱨᱩᱞᱤᱭᱟᱹ ᱡᱮᱞᱟ ᱯᱚᱨᱤᱥᱚᱫᱽ᱾ ᱚᱱᱟ ᱥᱟᱶᱛᱮ ᱵᱟᱸᱫᱷᱣᱟᱱ ᱵᱤᱫᱷᱟᱱ ᱥᱚᱵᱷᱟ ᱨᱮᱱ MLA ᱢᱟᱱᱚᱛᱟᱱ ᱨᱟᱡᱤᱵᱽ ᱞᱳᱪᱚᱱ ᱥᱚᱨᱮᱱ, ᱨᱟᱭᱯᱩᱨ ᱵᱤᱫᱷᱟᱱ ᱥᱚᱵᱷᱟ ᱨᱮᱱ MLA ᱢᱟᱱᱚᱛᱟᱱ ᱵᱤᱨᱮᱱᱫᱨᱚᱱᱟᱛᱷ ᱴᱩᱰᱩ, ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱨᱮᱱ ᱥᱩᱛᱨᱮᱛ ᱢᱟᱱᱚᱛᱟᱱ ᱫᱤᱡᱚᱯᱚᱫᱚ ᱦᱟᱸᱥᱫᱟ ᱥᱟᱶᱛᱮ ᱟᱨᱦᱚᱸ ᱟᱹᱰᱤᱜᱟᱱ ᱢᱟᱹᱱᱟᱱ ᱯᱮᱲᱟ ᱠᱚ᱾ ᱛᱤᱠᱤᱱ ᱵᱮᱨ ᱥᱮᱫ ᱫᱚ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱤᱭᱚᱱ ᱟᱨ ᱥᱟᱶᱦᱮᱫ ᱪᱟᱨᱪᱟᱣ ᱤᱫᱤ ᱠᱟᱛᱮ ᱢᱟᱱᱚᱛᱟᱱ ᱢᱚᱦᱟᱫᱮᱵ ᱦᱟᱸᱥᱫᱟ, ᱵᱟᱞᱮᱥᱣᱚᱨ ᱥᱚᱨᱮᱱ, ᱠᱷᱮᱨᱣᱟᱞ ᱥᱚᱨᱮᱱ, ᱰᱚᱠᱴᱚᱨ ᱵᱟᱵᱩᱞᱟᱞ ᱴᱩᱰᱩ, ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱥᱭᱟᱹ, ᱨᱟᱡᱽᱠᱤᱥᱳᱨ ᱢᱩᱨᱢᱩ ᱮᱢᱟᱱ ᱚᱱᱚᱞᱤᱭᱟᱹ ᱠᱚ ᱢᱟᱹᱱ ᱠᱚᱞᱮᱱᱫᱨᱚᱱᱟᱛᱷ ᱢᱟᱱᱰᱤ ᱯᱟᱨᱥᱮᱛ ᱛᱟᱦᱮᱸ ᱠᱟᱛᱮ ᱜᱟᱞᱚᱪ ᱨᱮᱠᱚ ᱥᱮᱞᱮᱫ ᱞᱮᱱᱟ᱾ ᱫᱮᱞᱟ ᱵᱚᱱ ᱱᱤᱛᱚᱜ ᱫᱚ ᱢᱟᱹᱱ ᱥᱳᱢᱟᱭ ᱠᱤᱥᱠᱩᱣᱟᱜ ᱥᱟᱶᱦᱮᱫ ᱠᱟᱹᱨᱫᱷᱟᱹᱱᱤ ᱵᱚᱱ ᱧᱮᱞ ᱞᱮᱜᱮ᱾ ᱥᱟᱹᱜᱩᱱ ᱴᱷᱤᱞᱤ ᱚᱱᱚᱬᱦᱮ ᱯᱩᱛᱷᱤ, ᱱᱚᱣᱟ ᱫᱚ ᱥᱚᱫᱚᱨ ᱟᱠᱟᱱ ᱛᱟᱭᱟ 2003 ᱥᱟᱞ ᱨᱮ᱾ ᱱᱚᱨᱮᱱ ᱜᱟᱢᱟᱢ ᱯᱩᱛᱷᱤ, ᱱᱚᱣᱟ ᱫᱚ ᱥᱚᱫᱚᱨ ᱟᱠᱟᱱ ᱛᱟᱭᱟ 2006 ᱥᱟᱞ ᱨᱮ᱾ ᱠᱟᱹᱦᱱᱤ ᱠᱟᱸᱫᱷᱤ ᱠᱟᱹᱦᱱᱤ ᱯᱩᱛᱷᱤ, ᱱᱚᱣᱟ ᱫᱚ ᱥᱚᱫᱚᱨ ᱟᱠᱟᱱ ᱛᱟᱭᱟ 2010 ᱥᱟᱞ ᱨᱮ᱾ ᱥᱳᱯᱨᱳᱫ ᱚᱱᱚᱬᱦᱮ, ᱱᱚᱣᱟ ᱫᱚ 2011 ᱥᱟᱞ ᱨᱮ ᱥᱚᱫᱚᱨ ᱟᱠᱟᱱ ᱛᱟᱭᱟ᱾ ᱢᱩᱨᱩᱫ ᱵᱟᱦᱟ ᱠᱟᱹᱯᱤ, ᱱᱚᱣᱟ ᱦᱚᱸ ᱚᱱᱚᱬᱦᱮ ᱯᱩᱛᱷᱤ, 2013 ᱥᱟᱞ ᱨᱮ ᱥᱚᱫᱚᱨ ᱟᱠᱟᱱ ᱛᱟᱭᱟ᱾ ᱵᱟᱦᱟ ᱢᱟᱹᱭ ᱜᱤᱫᱽᱨᱟᱹ ᱵᱟᱣᱞᱤ, ᱱᱚᱣᱟ ᱫᱚ 2014 ᱥᱟᱞ ᱨᱮ ᱥᱚᱫᱚᱨ ᱟᱠᱟᱱ ᱛᱟᱭᱟ᱾ ᱵᱟᱜᱟᱦᱤ ᱜᱟᱢᱟᱢ ᱯᱩᱛᱷᱤ, ᱱᱚᱣᱟ ᱫᱚ 2017 ᱥᱟᱞ ᱨᱮ ᱥᱚᱫᱚᱨ ᱟᱠᱟᱱ ᱛᱟᱭᱟ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱫᱚ ᱟᱭᱟᱜ ᱟᱹᱭᱩᱨ ᱛᱮᱜᱮ ᱵᱮᱱᱟᱣ ᱟᱠᱟᱱᱟ᱾ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ, ᱥᱟᱹᱨᱤ ᱫᱷᱚᱨᱚᱢ, The Religious Philosophy of the Santal ᱮᱢᱟᱱ ᱜᱚᱱᱚᱝᱟᱱ ᱯᱩᱛᱷᱤ ᱠᱚᱭ ᱥᱚᱫᱚᱨ ᱟᱠᱟᱫᱟ᱾ ᱢᱟᱱᱚᱛᱟᱱ ᱠᱤᱥᱠᱩ ᱫᱚ ᱱᱚᱣᱟ ᱥᱤᱨᱯᱟᱹ ᱧᱟᱢ ᱠᱷᱟᱹᱛᱤᱨ ᱟᱹᱰᱤ ᱟᱭᱢᱟ ᱴᱚᱴᱷᱟ ᱠᱷᱚᱱ ᱜᱮ ᱩᱱᱤ ᱞᱟᱹᱜᱤᱫ ᱥᱟᱨᱦᱟᱣ ᱟᱲᱟᱝ ᱛᱟᱠᱮᱨ ᱟᱠᱟᱱᱟ᱾